ᱥᱟᱱᱟᱢ ᱠᱚᱜᱮ ᱡᱚᱦᱟᱨ, ᱤᱧ ᱜᱮ ᱫᱩᱨᱜᱟ ᱯᱨᱚᱥᱟᱫᱽ ᱦᱟᱸᱥᱫᱟ, ᱟᱨ ᱯᱮ ᱧᱮᱞᱮᱫ ᱛᱟᱵᱚᱱᱟ ᱫᱩᱨᱜᱟ ᱯᱨᱚᱥᱟᱫᱽ ᱦᱟᱸᱥᱫᱟ ᱤᱭᱩᱴᱤᱭᱩᱵ ᱪᱮᱱᱮᱞ᱾ ᱱᱚᱣᱟ ᱪᱮᱱᱮᱞ ᱨᱮ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱟᱨ ᱱᱚᱜᱼᱚᱭ ᱱᱟᱦᱟᱜ ᱛᱮᱦᱮᱧ ᱫᱚ ᱱᱚᱣᱟᱧ ᱩᱫᱩᱜ ᱟᱯᱮ ᱠᱟᱱ ᱛᱟᱵᱚᱱᱟ, ᱵᱟᱱᱟᱢᱤᱧ ᱵᱮᱱᱟᱣ ᱟᱠᱟᱫᱟ᱾ ᱱᱚᱣᱟ ᱵᱟᱱᱟᱢ ᱱᱟᱦᱟᱜ ᱠᱚᱰᱟᱜ ᱢᱮᱱᱟᱜᱼᱟ ᱟᱨ ᱵᱤᱱᱟᱹ ᱠᱚᱰᱟᱜ ᱦᱚᱸ ᱢᱮᱱᱟᱜᱼᱟ᱾ ᱛᱚ ᱱᱚᱣᱟ ᱵᱟᱦᱟ ᱨᱮ ᱚᱱᱠᱟ ᱰᱤᱡᱟᱭᱤᱱ ᱠᱚ ᱵᱮᱱᱟᱣ ᱟᱠᱟᱱᱟ᱾ ᱡᱟᱦᱟᱸᱭ ᱠᱚ ᱡᱩᱫᱤ ᱦᱟᱛᱟᱣ ᱨᱮᱭᱟᱜ ᱢᱚᱱᱮ ᱢᱮᱱᱟᱜ ᱛᱟᱵᱚᱱᱟ, ᱮᱱᱠᱷᱟᱱ ᱱᱤᱭᱟᱹ ᱥᱟᱞᱮ ᱨᱮᱱᱟᱜ, 2025 ᱥᱟᱞᱮ ᱨᱮᱱᱟᱜ ᱡᱟᱦᱟᱸ ᱥᱚᱦᱨᱟᱭ ᱠᱩᱱᱟᱹᱢᱤ ᱨᱮ ᱞᱩᱜᱩᱵᱩᱨᱩ ᱨᱮ ᱵᱚᱸᱜᱟ ᱵᱩᱨᱩ ᱯᱮᱨᱮᱡ ᱩᱢᱟᱹᱲ ᱯᱨᱳᱜᱨᱟᱢ ᱢᱮᱱᱟᱜᱼᱟ, ᱚᱸᱰᱮ ᱜᱮ ᱱᱟᱦᱟᱜ ᱱᱚᱣᱟ ᱥᱴᱚᱞ ᱤᱧ ᱞᱟᱜᱟᱣᱟ ᱱᱟᱦᱟᱜ᱾ ᱟᱨ ᱚᱸᱰᱮ ᱜᱮ ᱱᱚᱣᱟ ᱵᱟᱱᱟᱢ ᱠᱚᱯᱮ ᱧᱟᱢ ᱫᱟᱲᱮ ᱛᱟᱵᱚᱱᱟ᱾ ᱱᱚᱣᱟ ᱫᱚ ᱯᱷᱮᱱᱴᱚᱲ ᱵᱟᱱᱟᱢ ᱠᱟᱱᱟ, ᱯᱷᱮᱱᱴᱚᱲ ᱵᱟᱱᱟᱢ ᱦᱚᱸ ᱢᱮᱱᱟᱜᱼᱟ᱾ ᱱᱚᱝᱠᱟ ᱵᱟᱦᱟ ᱠᱚ ᱱᱚᱣᱟ ᱨᱮᱦᱚᱸ ᱰᱤᱡᱟᱭᱤᱱ ᱵᱮᱱᱟᱣ ᱟᱠᱟᱱᱟ, ᱱᱚᱝᱠᱟ ᱵᱮᱱᱟᱣ ᱟᱠᱟᱱᱟ ᱱᱤᱭᱟᱹ ᱵᱟᱱᱟᱢ ᱠᱚᱨᱮ ᱦᱚᱸ, ᱨᱮᱛᱟ ᱵᱟᱱᱟᱢ ᱟᱨ ᱯᱷᱮᱱᱴᱚᱲ ᱵᱟᱱᱟᱢ᱾ ᱦᱟᱱᱟ ᱯᱟᱨᱠᱚᱢ ᱠᱚᱨᱮ ᱯᱷᱮᱱᱴᱚᱲ ᱵᱟᱱᱟᱢ ᱠᱚᱧ ᱛᱟᱥᱮ ᱟᱠᱟᱫᱟ᱾ ᱟᱨ ᱴᱷᱤᱠ ᱜᱮᱭᱟ, ᱚᱸᱰᱮᱱᱟᱜ ᱡᱳᱜᱟᱡᱳᱜᱽ ᱛᱟᱵᱚᱱ ᱯᱮ᱾ ᱤᱧᱟᱹᱜ ᱢᱳᱵᱟᱭᱤᱞ ᱱᱚᱢᱵᱚᱨ ᱤᱧ ᱮᱢ ᱠᱟᱜ ᱠᱟᱱᱟ, 8210564629᱾ ᱟᱨ ᱦᱟᱛᱟᱣ ᱨᱮᱱᱟᱜ ᱫᱚ ᱚᱱᱞᱟᱭᱤᱱ ᱦᱚᱸ ᱵᱮᱵᱚᱥᱛᱷᱟ ᱢᱮᱱᱟᱜᱼᱟ᱾ ᱡᱟᱦᱟᱸᱭ ᱡᱩᱫᱤ ᱥᱟᱺᱜᱤᱧ ᱨᱮ ᱢᱮᱱᱟᱜ ᱯᱮ ᱛᱟᱵᱚᱱᱟ, ᱩᱱᱠᱩ ᱦᱚᱸ ᱱᱚᱰᱮ ᱠᱷᱚᱱ ᱯᱮ ᱦᱟᱛᱟᱣ ᱫᱟᱲᱮᱭᱟᱜᱼᱟ᱾ ᱟᱯᱮ ᱢᱟᱲᱟᱝ ᱯᱩᱭᱥᱟᱹ ᱯᱮᱰ ᱦᱩᱭᱩᱜᱼᱟ ᱟᱨ ᱮᱰᱨᱮᱥ ᱠᱚ ᱵᱷᱮᱡᱟ ᱞᱮᱠᱷᱟᱱ ᱜᱮ ᱚᱱᱟ ᱮᱰᱨᱮᱥ ᱨᱤᱧ ᱠᱩᱞ ᱟᱯᱮᱭᱟ᱾ ᱢᱟ ᱛᱟᱦᱚᱞᱮ ᱴᱷᱤᱠ ᱜᱮᱭᱟ, ᱵᱟᱱᱟᱢ ᱠᱚᱯᱮ ᱠᱩᱥᱤᱭᱟᱜ ᱛᱟᱵᱚᱱ ᱠᱷᱟᱱ ᱫᱚ ᱱᱚᱜᱼᱚ ᱱᱚᱝᱠᱟ ᱱᱟᱦᱟᱜ ᱵᱟᱱᱟᱢ ᱠᱚᱫᱚ ᱢᱮᱱᱟᱜᱼᱟ᱾ ᱴᱷᱤᱠ ᱜᱮᱭᱟ, ᱢᱟ ᱥᱟᱱᱟᱢ ᱠᱚᱜᱮ ᱡᱚᱦᱟᱨ᱾